ᱢᱟ ᱞᱟᱹᱭ ᱢᱮ᱾ ᱡᱟᱦᱟᱸ ᱫᱚ ᱢᱟᱞᱫᱟ ᱡᱮᱞᱟ ᱨᱮᱱᱟᱝ ᱜᱟᱡᱚᱞ ᱵᱞᱚᱠ ᱨᱮᱱᱟᱝ ᱡᱟᱦᱟᱸ ᱢᱤᱫᱴᱮᱱ ᱚᱧᱪᱚᱞ ᱥᱟᱞᱟᱭᱰᱟᱸᱜᱟ ᱜᱨᱟᱢ ᱯᱚᱧᱪᱟᱭᱮᱛ ᱟᱣᱛᱟ ᱨᱮ ᱯᱟᱲᱟᱜ ᱠᱟᱱᱟ ᱦᱚᱵᱤᱱᱚᱜᱚᱨ, ᱚᱱᱟ ᱦᱚᱵᱤᱱᱚᱜᱚᱨ ᱴᱚᱞᱟ ᱨᱮ ᱦᱮᱡ ᱠᱟᱱᱟ ᱥᱮᱸᱜᱮᱞ ᱚᱵᱷᱤᱡᱟᱱ ᱯᱟᱦᱴᱟ ᱥᱮᱫ ᱨᱮ ᱤᱢᱟᱢᱱᱚᱜᱚᱨ᱾ ᱚᱱᱟ ᱤᱢᱟᱢᱱᱚᱜᱚᱨ ᱨᱮᱱ ᱡᱟᱦᱟᱸ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱟᱹᱰᱤ ᱨᱟᱹᱥᱠᱟᱹ ᱟᱨ ᱢᱚᱡᱽ ᱠᱚ ᱵᱩᱡᱷᱟᱹᱣᱮᱫ ᱠᱟᱱᱟ, ᱡᱟᱦᱟᱸ ᱱᱚᱣᱟ ᱟᱞᱮ ᱡᱟᱦᱟᱸ ᱯᱟᱹᱨᱥᱤ ᱥᱟᱜᱟᱲ ᱥᱟᱶᱛᱮ ᱡᱟᱦᱟᱸ ᱥᱟᱨᱱᱟ ᱥᱟᱜᱟᱲ ᱮ ᱟᱹᱜᱩ ᱠᱟᱜᱼᱟ, ᱟᱹᱰᱤ ᱱᱟᱯᱟᱭ ᱟᱨ ᱢᱚᱡᱽ ᱠᱚ ᱵᱩᱡᱷᱟᱹᱣᱮᱫ ᱠᱟᱱᱟ᱾ ᱟᱨ ᱱᱚᱣᱟ ᱞᱟᱦᱟ ᱮᱴᱟᱜ ᱮᱴᱟᱜ ᱡᱟᱦᱟᱸ ᱥᱚᱝᱜᱚᱴᱷᱚᱱ ᱠᱚ ᱛᱟᱦᱮᱸ ᱞᱮᱱᱟ, ᱚᱱᱟ ᱦᱚᱸᱠᱚ ᱟᱹᱲᱤᱥᱟᱜ ᱠᱟᱱᱟ, ᱡᱟᱦᱟᱸ ᱫᱚ ᱥᱟᱦᱮᱵᱟᱜ ᱡᱟᱦᱟᱸ ᱱᱤᱫᱚᱨᱥᱚᱱ ᱥᱮ ᱟᱫᱚᱨᱥᱚ, ᱡᱟᱦᱟᱸ ᱫᱚ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ ᱨᱮᱱᱟᱜ ᱡᱟᱦᱟᱸ ᱮᱡᱮᱱᱰᱟ ᱠᱟᱹᱢᱤ ᱦᱚᱨᱟᱭ ᱪᱟᱞᱟᱣᱮᱫ ᱠᱟᱱᱟ, ᱚᱱᱟ ᱠᱟᱹᱢᱤ ᱦᱚᱨᱟ ᱟᱹᱰᱤ ᱠᱚ ᱠᱩᱥᱤᱭᱟᱜ ᱠᱟᱱᱟ ᱟᱨ ᱠᱚ ᱜᱚᱲᱚ ᱠᱚ ᱢᱚᱱᱮᱭᱮᱫ ᱠᱟᱱᱟ᱾ ᱟᱨ ᱟᱜᱟᱢᱤ ᱫᱤᱱ ᱨᱮ ᱩᱱᱠᱩ ᱠᱚ ᱦᱚᱦᱚ ᱟᱠᱟᱫᱼᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱦᱩᱭ ᱦᱚᱪᱚᱭᱟ, ᱱᱚᱝᱠᱟᱱᱟᱜ ᱠᱟᱛᱷᱟ ᱠᱚ ᱢᱮᱱ ᱦᱚᱪᱚᱭᱮᱫ ᱠᱟᱱᱟ᱾ ᱤᱧᱟᱹᱜ ᱧᱩᱛᱩᱢ ᱦᱩᱭᱩᱜ ᱠᱟᱱᱟ ᱢᱚᱝᱜᱚᱞ ᱠᱤᱥᱠᱩ᱾ ᱟᱨ ᱟᱹᱛᱩ ᱫᱚ ᱱᱚᱣᱟ ᱜᱮ, ᱠᱩᱥᱛᱩ᱾ ᱟᱫᱚ ᱥᱤᱞᱟᱹᱭᱰᱟᱸᱜᱟ ᱚᱧᱪᱚᱞ, ᱥᱤᱞᱟᱹᱭᱰᱟᱸᱜᱟ ᱚᱧᱪᱚᱞ ᱚᱲᱟᱜ ᱫᱚ, ᱟᱹᱛᱩ ᱢᱟᱱᱮ ᱠᱩᱥᱛᱩᱨ ᱟᱨ ᱚᱧᱪᱚᱞ ᱥᱤᱞᱟᱹᱭᱰᱟᱸᱜᱟ᱾ ᱟᱨ ᱡᱟᱦᱟᱸ ᱫᱚ ᱫᱷᱚᱨᱚᱢ ᱯᱨᱮᱥᱤᱰᱮᱱᱴ ᱞᱮᱠᱟᱛᱮ ᱫᱟᱣ ᱞᱤᱧ ᱧᱟᱢ ᱟᱠᱟᱫᱼᱟ᱾ ᱦᱮᱸ, ᱱᱚᱜᱼᱚᱭ ᱛᱤᱦᱤᱧ ᱱᱚᱜᱼᱚᱭ ᱫᱷᱚᱨᱚᱢ ᱥᱟᱜᱟᱲ ᱡᱟᱦᱟᱸ ᱠᱚ ᱟᱹᱜᱩ ᱟᱠᱟᱫ, ᱟᱹᱰᱤ ᱱᱟᱯᱟᱭ ᱠᱟᱛᱷᱟ ᱡᱮ ᱟᱵᱚᱣᱟᱜ ᱵᱟᱹᱱᱩᱜ ᱛᱟᱵᱚᱱᱟ ᱫᱷᱚᱨᱚᱢ, ᱱᱤᱛ ᱦᱟᱹᱨᱤᱡ ᱫᱚ ᱵᱟᱵᱚᱱ ᱧᱟᱢ ᱟᱠᱟᱫᱼᱟ᱾ ᱢᱟ ᱡᱟᱱᱮ ᱦᱩᱭᱩᱜ ᱢᱟ, ᱟᱵᱚ ᱡᱚᱛᱚ ᱜᱚᱴᱟ ᱴᱚᱞᱟ ᱫᱤᱥᱚᱢ ᱛᱮ ᱟᱸᱫᱳᱲ ᱠᱟᱛᱮᱫ ᱟᱵᱚ ᱵᱚᱱ ᱠᱚᱨᱟᱣ ᱫᱟᱲᱮᱭᱟᱜ ᱢᱟ᱾ ᱥᱟᱞᱠᱷᱟᱱ ᱢᱩᱨᱢᱩᱣᱟᱜ ᱜᱚᱲᱚ ᱫᱟᱲᱮ ᱛᱮ ᱟᱵᱚ ᱡᱚᱛᱚ ᱠᱟᱹᱢᱤ ᱦᱚᱨᱟ ᱵᱚᱱ ᱞᱟᱦᱟ ᱤᱫᱤ ᱫᱟᱲᱮᱭᱟᱜ ᱢᱟ, ᱱᱚᱣᱟ ᱜᱮ ᱤᱧ ᱠᱷᱚᱡᱚᱜ ᱠᱟᱱᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱱᱚᱰᱮ ᱠᱷᱚᱱ ᱤᱧ ᱡᱟᱦᱟᱸᱧ ᱢᱮᱱ ᱦᱚᱪᱚᱭᱮᱫ ᱠᱟᱱ, ᱫᱤᱥᱚᱢ ᱨᱮᱱ ᱟᱛᱳ ᱴᱚᱞᱟ ᱥᱟᱱᱟᱢ ᱦᱚᱲ ᱡᱮᱱᱚ ᱢᱤᱫ ᱡᱩᱢᱤᱫ ᱛᱮ ᱨᱚᱲ, ᱢᱤᱫ ᱡᱩᱢᱤᱫ ᱵᱚᱱ ᱛᱟᱲᱟᱢ ᱢᱟ, ᱟᱨ ᱜᱚᱴᱟ ᱫᱤᱥᱚᱢ ᱡᱮᱱᱚ ᱢᱤᱫ ᱛᱮ ᱟᱸᱫᱳᱲ ᱨᱟᱠᱟᱵᱚᱜ ᱢᱟ, ᱱᱚᱝᱠᱟᱱᱟᱜ ᱢᱤᱫᱴᱮᱱ ᱠᱟᱹᱢᱤ ᱦᱚᱨᱟ ᱞᱟᱦᱟ ᱤᱫᱤᱜ ᱢᱟ᱾ ᱫᱤᱥᱚᱢ ᱫᱷᱚᱨᱚᱢ ᱫᱚ ᱡᱟᱦᱟᱸ ᱫᱷᱚᱨᱚᱢ ᱞᱟᱹᱭ ᱨᱟᱠᱟᱵᱚᱜ ᱠᱟᱱᱟ ᱛᱮᱦᱮᱧ ᱥᱟᱨᱱᱟ ᱫᱷᱚᱨᱚᱢ ᱞᱮᱠᱟᱛᱮ ᱡᱮᱱᱚ ᱢᱟᱱᱱᱚᱛᱟ ᱥᱚᱨᱠᱟᱨᱤ ᱵᱷᱟᱵᱮ ᱧᱟᱢ ᱢᱟ, ᱱᱚᱣᱟ ᱜᱮ ᱟᱞᱮ ᱞᱮ ᱠᱷᱚᱡᱚᱜ ᱠᱟᱱᱟ᱾ ᱢᱟᱱᱱᱚᱛᱟ ᱮᱢᱚᱜ ᱦᱩᱭᱩᱜᱼᱟ ᱟᱨ ᱦᱩᱭ ᱢᱤᱰᱤᱭᱟ ᱛᱩᱞᱩᱡ ᱮᱢᱟᱱ ᱯᱟᱞᱚᱱᱮᱨ ᱥᱟᱛᱷᱮ ᱟᱹᱫᱤᱵᱟᱹᱥᱤ ᱥᱚᱝᱜᱤᱛ ᱚᱵᱷᱤᱡᱟᱱ 23ᱥᱮ ᱰᱤᱥᱮᱢᱵᱚᱨ 2021 ᱛᱷᱮᱠᱮ ᱥᱟᱨᱱᱟ ᱫᱷᱚᱨᱢᱚ ᱥᱟᱱᱛᱟᱲᱤ ᱨᱟᱡᱽ ᱵᱷᱟᱥᱟ ᱡᱮᱞᱟ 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 ᱠᱚ ᱟᱵᱚᱣᱟᱜ ᱡᱟᱦᱟᱸ ᱱᱚᱜᱼᱚᱭ ᱫᱷᱚᱨᱚᱢ, ᱦᱮᱸ ᱥᱮ ᱵᱟᱝ? ᱡᱟᱦᱟᱸ ᱫᱚ ᱢᱩᱥᱞᱤᱢ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ, ᱱᱩᱠᱩᱣᱟᱜ ᱫᱚ ᱫᱷᱚᱨᱚᱢ ᱠᱳᱰ ᱢᱮᱱᱟᱜᱼᱟ, ᱢᱮᱱᱠᱷᱟᱱ ᱟᱹᱫᱤᱵᱟᱹᱥᱤ ᱠᱚᱣᱟᱜ, ᱦᱮᱸ, ᱛᱟᱨ ᱢᱚᱫᱽᱫᱷᱮ ᱟᱵᱚ ᱥᱟᱱᱛᱟᱲ ᱟᱹᱫᱤᱵᱟᱹᱥᱤ ᱠᱟᱱᱟ ᱠᱚ, ᱢᱮᱱᱠᱷᱟᱱ ᱟᱵᱚᱣᱟᱜ ᱫᱚ ᱠᱳᱱᱳ ᱫᱷᱚᱨᱚᱢ ᱠᱳᱰ ᱵᱟᱹᱱᱩᱜᱼᱟ᱾ ᱛᱟᱦᱚᱞᱮ ᱪᱮᱫ ᱟᱵᱚ ᱡᱳᱨ ᱡᱚᱵᱚᱨᱫᱚᱥᱛᱤ ᱠᱟᱛᱮ ᱦᱳᱠ ᱡᱟᱦᱟᱸ ᱡᱟᱭᱜᱟ ᱨᱮ ᱢᱤᱫ ᱡᱟᱭᱜᱟ ᱨᱮ ᱚᱞ ᱦᱩᱭᱩᱜ ᱠᱟᱱ ᱛᱟᱵᱚᱱᱟ, ᱛᱟᱨ ᱢᱟᱱᱮ ᱠᱚ ᱠᱚᱱᱵᱷᱟᱨᱴ ᱠᱟᱱᱟ, ᱴᱷᱤᱠ ᱜᱮᱭᱟ? ᱛᱟᱦᱚᱞᱮ ᱟᱵᱚᱣᱟᱜ ᱱᱚᱣᱟ ᱡᱟᱹᱛᱤ ᱡᱩᱫᱤ ᱱᱚᱣᱟ ᱵᱟᱝ ᱵᱚᱱ ᱧᱟᱢ ᱞᱮᱠᱷᱟᱱ, ᱛᱚᱵᱮ ᱟᱜᱟᱢᱤ ᱫᱤᱱ ᱨᱮ ᱟᱵᱚ ᱢᱤᱫᱴᱮᱱ ᱰᱟᱭᱱᱳᱥᱚᱨ ᱡᱟᱹᱛᱤ ᱞᱮᱠᱟ ᱵᱚᱱ ᱟᱫᱚᱜᱼᱟ᱾ ᱟᱫᱚ ᱱᱚᱣᱟ ᱡᱟᱦᱟᱸ ᱯᱚᱨᱤᱥᱛᱷᱤᱛᱤ ᱨᱮ ᱫᱤᱥᱚᱢ ᱨᱮ ᱥᱚᱨᱠᱟᱨ ᱢᱮᱱᱟᱜᱼᱟ, ᱫᱤᱥ ᱟᱨ ᱩᱭᱦᱟᱹᱨ ᱡᱮ ᱟᱹᱫᱤᱵᱟᱹᱥᱤ ᱠᱚ ᱡᱮ ᱠᱚᱨᱮ ᱦᱳᱠ, ᱡᱟᱦᱟᱸ ᱫᱚ ᱱᱩᱠᱩ ᱵᱟᱧᱪᱟᱣ ᱠᱚ ᱦᱩᱭᱩᱜᱼᱟ᱾ ᱚᱱᱠᱟ ᱞᱮᱠᱟᱛᱮ ᱟᱵᱚ ᱡᱟᱦᱟᱸ ᱠᱤᱪᱷᱩ ᱞᱳᱠᱥᱚᱵᱷᱟ ᱨᱮ ᱟᱵᱚ ᱡᱟᱦᱟᱸ ᱢᱟᱞᱫᱟ ᱨᱮᱱ ᱥᱟᱝᱥᱚᱫ ᱢᱟᱱᱚᱛᱟᱱ ᱢᱚᱦᱚᱫᱚᱭ ᱡᱟᱦᱟᱸ ᱠᱳᱠᱤᱞ ᱢᱩᱨᱢᱩ ᱩᱱᱤ ᱦᱚᱸ ᱠᱟᱛᱷᱟ ᱥᱟᱢᱟᱝ ᱨᱮ ᱨᱟᱠᱟᱵ ᱮᱫᱟ ᱡᱮ ᱟᱹᱫᱤᱵᱟᱹᱥᱤ ᱠᱚ ᱯᱟᱦᱪᱟᱱ ᱟᱨ ᱥᱚᱝᱥᱠᱨᱤᱛ ᱡᱩᱫᱤ ᱵᱟᱧᱪᱟᱣ ᱫᱚᱦᱚ ᱦᱩᱭᱩᱜ ᱠᱷᱟᱱ, ᱛᱟᱦᱚᱞᱮ ᱟᱵᱚ ᱩᱱᱠᱩᱣᱟᱜ ᱫᱷᱚᱨᱚᱢ ᱫᱚᱨᱠᱟᱨ᱾ ᱦᱮᱸ, ᱚᱱᱠᱟ ᱞᱮᱠᱟᱛᱮ ᱡᱟᱦᱟᱸ ᱥᱟᱱᱟᱢ ᱟᱹᱫᱤᱵᱟᱹᱥᱤ ᱠᱚ ᱡᱟᱦᱟᱸ ᱠᱚ ᱴᱷᱟᱹᱣᱠᱟᱹᱭᱮᱫ ᱠᱟᱱᱟ ᱠᱚ ᱥᱟᱨᱱᱟ ᱫᱷᱚᱨᱚᱢ, ᱦᱮᱸ, ᱡᱟᱦᱟᱸ ᱩᱨᱟᱣ, ᱢᱩᱱᱰᱟ, ᱦᱳ, ᱞᱮᱯᱪᱟ, ᱯᱟᱦᱟᱲᱤᱭᱟ, ᱵᱷᱩᱴᱤᱭᱟ, ᱥᱟᱶᱛᱟᱞ, ᱦᱮᱸ, ᱠᱮᱨᱠᱮᱴᱟ, ᱠᱤᱪᱷᱩ ᱡᱟ ᱢᱮᱱᱟᱜ ᱠᱚᱣᱟ ᱟᱹᱫᱤᱵᱟᱹᱥᱤ ᱠᱚ, ᱢᱟᱱᱮ ᱮᱠ ᱠᱚᱛᱷᱟᱭ ᱟᱹᱫᱤᱵᱟᱹᱥᱤ᱾ ᱦᱮᱸ, ᱚᱱᱠᱟ ᱞᱮᱠᱟᱛᱮ ᱧᱮᱞ ᱟᱠᱟᱱᱟ ᱡᱮ ᱜᱚᱴᱟ ᱵᱷᱟᱨᱚᱛ ᱫᱤᱥᱚᱢ ᱨᱮ ᱴᱷᱤᱠ ᱜᱮᱭᱟ, ᱟᱵᱚ ᱥᱟᱨᱱᱟ ᱫᱷᱚᱨᱚᱢ ᱟᱨ ᱨᱤᱛᱤ ᱨᱮᱣᱟᱡᱽ, ᱟᱵᱚ ᱪᱮᱫ ᱞᱮᱠᱟ ᱵᱚ ᱯᱚᱨᱚᱵᱽ ᱯᱩᱱᱟᱹᱭ, ᱵᱟᱦᱟ, ᱥᱚᱨᱦᱟᱭ, ᱦᱮᱸ, ᱵᱷᱟᱸᱰᱟᱱ, ᱱᱩᱠᱩ ᱦᱚᱸ ᱚᱱᱠᱟ ᱥᱮᱢ ᱴᱩ ᱥᱮᱢ ᱠᱚ ᱠᱚᱨᱟᱣᱮᱫ ᱠᱟᱱᱟ᱾ ᱚᱱᱠᱟ ᱞᱮᱠᱟᱛᱮ ᱱᱩᱠᱩ ᱦᱚᱸ ᱟᱹᱫᱤᱵᱟᱹᱥᱤ ᱠᱟᱱᱟ, ᱟᱵᱚ ᱞᱮᱠᱟ ᱠᱚ ᱟᱹᱫᱤᱵᱟᱹᱥᱤ ᱠᱟᱱᱟ᱾ ᱴᱷᱤᱠ ᱜᱮᱭᱟ, ᱥᱟᱱᱛᱟᱲ ᱟᱹᱫᱤᱵᱟᱹᱥᱤ, ᱦᱮᱸ, ᱠᱤᱪᱷᱩ ᱢᱮᱱᱟᱜ ᱠᱚᱣᱟ ᱩᱨᱟᱣ, ᱩᱱᱠᱩ ᱦᱚᱸᱠᱚ ᱟᱹᱫᱤᱵᱟᱹᱥᱤ ᱠᱟᱱᱟ, ᱢᱩᱱᱰᱟ, ᱩᱱᱠᱩ ᱦᱚᱸᱠᱚ ᱟᱹᱫᱤᱵᱟᱹᱥᱤ ᱠᱟᱱᱟ᱾ ᱱᱚᱝᱠᱟ 42% ᱡᱟᱦᱟᱸ ᱟᱹᱫᱤᱵᱟᱹᱥᱤ ᱠᱚ ᱰᱤᱢᱟᱱᱰ ᱠᱟᱱᱟ, ᱥᱟᱱᱛᱟᱲ ᱫᱚ, ᱚᱱᱟ ᱫᱚ ᱱᱩᱠᱩ ᱫᱚ ᱵᱟᱠᱚ ᱧᱟᱢᱟ᱾ ᱦᱮᱸ, ᱟᱨ ᱱᱩᱠᱩ ᱫᱚ ᱟᱨ ᱴᱷᱤᱠ ᱜᱮᱭᱟ᱾ ᱛᱚ ᱡᱟᱠ, ᱱᱤᱭᱟᱹ ᱠᱚ ᱦᱟᱸᱜ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱰᱮ ᱦᱟᱸᱜ ᱥᱟᱯᱲᱟᱣ ᱦᱩᱭᱩᱜᱼᱟ᱾ ᱴᱷᱤᱠ ᱜᱮᱭᱟ? 22ᱥᱮ ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱠᱷᱚᱱ 7 ᱢᱟᱦᱟ ᱦᱟᱹᱵᱤᱡ ᱥᱟᱱᱛᱟᱲᱤ ᱨᱟᱡᱽ ᱵᱷᱟᱥᱟ ᱥᱟᱜᱟᱲ ᱟᱨ ᱥᱟᱨᱱᱟ ᱫᱷᱚᱨᱢᱚ ᱠᱳᱰ ᱥᱟᱜᱟᱲ ᱪᱟᱞᱟᱜ ᱠᱟᱱᱟ᱾ ᱢᱟᱱᱚᱛᱟᱱ ᱢᱟᱱᱚᱛᱤᱭᱟᱹ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱟᱣ ᱥᱮᱨᱢᱟ ᱞᱮᱠᱟ ᱱᱮᱥ ᱦᱚᱸ ᱢᱚᱬᱮ ᱨᱟᱡᱽ ᱨᱮ ᱵᱟᱝᱜᱟᱞ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ ᱟᱨ ᱵᱤᱫᱮᱥ ᱨᱮ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ 22 ᱰᱤᱥᱮᱢᱵᱚᱨ ᱫᱚ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣᱮᱫ ᱠᱟᱱᱟ᱾ 22/12/1855 ᱥᱟᱞ ᱨᱮᱫᱚ ᱥᱤᱫᱚ ᱢᱩᱨᱢᱩᱣᱟᱜ ᱟᱹᱭᱩᱨ ᱛᱮ ᱥᱟᱱᱛᱟᱞ ᱯᱟᱨᱜᱟᱱᱟ ᱫᱤᱥᱚᱢ ᱡᱤᱛᱠᱟᱹᱨ ᱞᱮᱱᱟ ᱟᱨ ᱴᱷᱤᱠ ᱚᱱᱠᱟ ᱜᱮ 22/12/2003 ᱥᱟᱞ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱞᱤ ᱵᱷᱟᱥᱟ ᱚᱥᱴᱚᱢ ᱚᱱᱩᱥᱩᱪᱤ ᱨᱮ ᱥᱮᱞᱮᱫ ᱟᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱠᱮᱵᱚᱞ ᱦᱟᱥᱟ ᱵᱷᱟᱥᱟ ᱡᱤᱛᱠᱟᱹᱨ ᱢᱟᱦᱟ ᱥᱩᱢᱩᱝ ᱫᱚ ᱵᱟᱝ, 22/12/2021 ᱠᱷᱚᱱ 28/12/2021 ᱮᱭᱟᱭ ᱢᱟᱦᱟ ᱦᱟᱹᱵᱤᱡ ᱥᱟᱱᱛᱟᱞᱤ ᱨᱟᱡᱽ ᱵᱷᱟᱥᱟ ᱥᱟᱜᱟᱲ ᱟᱨ ᱥᱟᱨᱱᱟ ᱫᱷᱚᱨᱢᱚ ᱠᱳᱰ ᱥᱟᱜᱟᱲ ᱮ ᱟᱥᱮᱱ ᱮᱫᱟ᱾ ᱥᱟᱶᱛᱮ ᱟᱹᱫᱤᱵᱟᱹᱥᱤ ᱠᱚᱣᱟᱜ ᱚᱫᱷᱤᱠᱟᱨ ᱟᱨ ᱥᱩᱫᱷᱟᱹᱨ ᱞᱟᱹᱜᱤᱫ ᱟᱴᱴᱤ ᱫᱟᱹᱵᱤ ᱯᱩᱨᱚᱱ ᱦᱚᱪᱚᱭ ᱨᱮᱭᱟᱜ ᱦᱚᱸ ᱞᱚᱠᱠᱷᱚ ᱛᱟᱭ ᱫᱚᱭ ᱫᱚᱦᱚ ᱟᱠᱟᱫᱟ᱾ ᱚᱱᱟ ᱠᱚᱫᱚ ᱦᱩᱭᱩᱜ ᱠᱟᱱᱟ, 2021 ᱥᱟᱞ ᱨᱮᱱᱟᱜ ᱦᱚᱲ ᱞᱮᱠᱷᱟ ᱨᱮ ᱯᱨᱚᱠᱨᱤᱛᱤ ᱯᱩᱡᱚᱠ ᱟᱹᱫᱤᱵᱟᱹᱥᱤ ᱠᱚᱣᱟᱜ ᱥᱟᱨᱱᱟ ᱫᱷᱚᱨᱢᱚ ᱠᱳᱰ ᱞᱟᱹᱜᱩᱜ ᱢᱟ, ᱥᱟᱱᱛᱟᱞᱤ ᱵᱷᱟᱥᱟ ᱦᱤᱱᱫᱤ ᱥᱟᱶᱛᱮ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱢᱟᱱᱱᱚᱛᱟ ᱮᱢᱚᱜ ᱦᱩᱭᱩᱜᱼᱟ ᱟᱨ ᱦᱳ, ᱢᱩᱱᱰᱟ, ᱠᱩᱲᱩᱠ, ᱠᱷᱟᱲᱤᱭᱟ ᱮᱢᱟᱱ ᱮᱢᱟᱱ ᱟᱹᱫᱤᱵᱟᱹᱥᱤ ᱵᱷᱟᱥᱟ ᱦᱚᱸ ᱥᱚᱝᱵᱤᱫᱷᱟᱱ ᱨᱮᱱᱟᱜ ᱚᱥᱴᱚᱢ ᱚᱱᱩᱥᱩᱪᱤ ᱨᱮ ᱥᱟᱢᱤᱞᱚᱜ ᱢᱟ᱾ ᱡᱷᱟᱲᱠᱷᱚᱸᱰᱤ ᱰᱚᱢᱤᱥᱟᱭᱤᱞ ᱟᱨ ᱮᱢᱟᱱ ᱮᱢᱟᱱ ᱥᱚᱝᱵᱤᱫᱷᱟᱱᱤᱠ ᱠᱟᱹᱱᱩᱱᱤ ᱚᱫᱷᱤᱠᱟᱨ ᱠᱚ ᱵᱟᱧᱪᱟᱣ ᱢᱟ᱾ CNT SPT ᱠᱟᱹᱱᱩᱱ ᱴᱮᱠᱟᱣ ᱥᱟᱶ ᱵᱤᱨ ᱥᱚᱦᱤᱫ ᱥᱤᱫᱩ ᱢᱩᱨᱢᱩ ᱟᱨ ᱵᱤᱨᱥᱟ ᱢᱩᱱᱰᱟ ᱨᱮᱱ ᱵᱚᱝᱥᱚᱫᱷᱚᱨ ᱠᱚ ᱥᱚᱢᱢᱟᱱ ᱱᱟᱯᱟᱭ ᱛᱮ ᱧᱟᱢ ᱞᱟᱹᱜᱤᱫ ᱟᱨ ᱞᱟᱦᱟᱱᱛᱤ ᱞᱟᱹᱜᱤᱫ ᱵᱟᱨᱭᱟ ᱴᱨᱟᱥᱴ ᱜᱚᱴᱷᱚᱱᱚᱜ ᱢᱟ᱾ ᱟᱥᱟᱢ, ᱟᱱᱫᱟᱢᱟᱱ ᱟᱨ ᱮᱢᱟᱱ ᱮᱢᱟᱱ ᱡᱷᱟᱲᱠᱷᱚᱸᱰᱤ ᱟᱹᱫᱤᱵᱟᱹᱥᱤ ᱠᱚ ᱟᱹᱰᱤ ᱩᱥᱟᱹᱨᱟ ᱚᱱᱩᱥᱩᱪᱤ ᱡᱚᱱᱚᱡᱟᱛᱤ ST ᱨᱮᱱᱟᱜ ᱢᱚᱨᱡᱟᱫᱟ ᱠᱚ ᱧᱟᱢ ᱢᱟ᱾ ᱵᱤᱥᱛᱷᱟᱯᱚᱱ, ᱯᱚᱞᱟᱭᱚᱱ ᱟᱨ ᱦᱤᱭᱩᱢᱮᱱ ᱴᱨᱟᱯᱷᱤᱠᱤᱝ, ᱢᱟᱹᱱᱢᱤ ᱯᱟᱪᱟᱨ ᱪᱮᱛᱟᱱ ᱴᱮᱠᱟᱣ ᱫᱟᱨᱟᱢᱚᱜ ᱢᱟ᱾ ᱵᱤᱨ ᱥᱚᱦᱤᱫ ᱥᱤᱫᱩ ᱢᱩᱨᱢᱩ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩᱣᱟᱜ ᱜᱚᱡ ᱟᱨ ᱨᱩᱯᱟ ᱛᱤᱨᱠᱤᱭᱟᱜ ᱜᱚᱡ ᱨᱮ CBI ᱛᱚᱫᱚᱱᱛᱚ ᱠᱟᱛᱮ ᱱᱟᱯᱟᱭ ᱵᱤᱪᱟᱹᱨ ᱦᱩᱭᱩᱜ ᱢᱟ᱾ ᱥᱚᱛᱤᱫᱟᱦᱚ ᱯᱨᱚᱛᱷᱟ ᱞᱮᱠᱟ ᱰᱟᱭᱱᱤ ᱯᱨᱚᱛᱷᱟ ᱦᱚᱸ ᱪᱟᱵᱟᱜ ᱢᱟ᱾ ᱡᱟᱹᱨᱩᱲᱟᱱ ᱠᱟᱛᱷᱟ, 2021 ᱥᱟᱞ ᱨᱮᱱᱟᱜ ᱦᱚᱲ ᱞᱮᱠᱷᱟ ᱨᱮ ᱥᱟᱱᱟᱢ ᱟᱹᱫᱤᱵᱟᱹᱥᱤ ᱦᱚᱲ ᱠᱚ ᱥᱟᱨᱱᱟ ᱫᱷᱚᱨᱚᱢ ᱚᱞ ᱚᱪᱚᱭ ᱟᱞᱚᱵᱚᱱ ᱦᱤᱲᱤᱧ ᱢᱟ᱾ ᱟᱵᱚᱣᱟᱜ ᱥᱟᱨᱱᱟ ᱫᱷᱚᱨᱚᱢ ᱡᱩᱢᱤᱫ, ᱟᱵᱚᱣᱟᱜ ᱡᱤᱛᱠᱟᱹᱨ᱾ ᱡᱚᱦᱟᱨ ᱥᱟᱞᱟᱜ ᱟᱹᱫᱤᱵᱟᱹᱥᱤ ᱥᱮᱸᱜᱮᱞ ᱚᱵᱷᱤᱡᱟᱱ, ᱢᱟᱞᱫᱟ ᱡᱳᱱᱟᱞ ᱠᱚᱢᱤᱴᱤ᱾ 22ᱥᱮ ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱠᱷᱚᱱ ᱮᱭᱟᱭ ᱢᱟᱦᱟ ᱦᱟᱹᱵᱤᱡ ᱥᱟᱱᱛᱟᱞᱤ ᱨᱟᱡᱽᱵᱷᱟᱥᱟ ᱥᱟᱜᱟᱲ ᱟᱨ ᱥᱟᱨᱱᱟ ᱫᱷᱚᱨᱢᱚ ᱠᱳᱰ ᱥᱟᱜᱟᱲ ᱪᱟᱞᱟᱜ ᱠᱟᱱᱟ᱾ ᱢᱟᱱᱚᱛᱟᱱ ᱢᱟᱱᱚᱛᱤᱭᱟᱹ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱟᱣ ᱥᱮᱨᱢᱟ ᱞᱮᱠᱟ ᱱᱮᱥ ᱦᱚᱸ ᱢᱚᱬᱮ ᱨᱟᱡᱽ ᱨᱮ ᱵᱟᱝᱜᱟᱞ, ᱵᱤᱦᱟᱨ, ᱟᱥᱟᱢ,